ᱡᱤᱭᱚᱱ ᱚᱠᱟ ᱞᱮᱠᱟ ᱵᱤᱛᱟᱹᱣ ᱞᱟᱹᱠᱛᱤ᱾ ᱦᱟᱭ ᱨᱮ ᱫᱷᱟᱹᱨᱛᱤ, ᱛᱤᱢᱤᱱ ᱥᱟᱺᱜᱤᱧ ᱤᱧ ᱫᱩᱧ ᱛᱟᱲᱟᱢ ᱟᱠᱟᱫ᱾ ᱤᱧ ᱵᱟᱵᱟᱭ ᱞᱟᱹᱭᱟ, "ᱵᱮᱴᱟ, ᱡᱮᱞᱮᱠᱟ ᱨᱮᱞ ᱜᱟᱹᱰᱤ ᱛᱮ ᱟᱵᱚ ᱵᱚᱱ ᱦᱤᱡᱩᱜ ᱥᱮᱱᱚᱜᱼᱟ, ᱨᱮᱞ ᱜᱟᱹᱰᱤ ᱨᱮᱱ ᱥᱟᱱᱟᱢ ᱡᱟᱹᱛᱨᱤ ᱠᱚᱜᱮ ᱚᱠᱚᱭ ᱚᱠᱟ ᱞᱮᱠᱟ ᱠᱚ ᱵᱷᱟᱹᱵᱤᱛᱚᱜᱼᱟ, ᱚᱱᱟ ᱚᱱᱩᱥᱟᱨ ᱠᱚ ᱠᱟᱹᱢᱤᱭᱟ᱾ ᱢᱮᱱᱮᱫ, ᱨᱚᱲ, ᱨᱚᱯᱚᱲ, ᱛᱷᱩᱛᱤ, ᱜᱟᱞᱢᱟᱨᱟᱣ, ᱠᱤᱨᱤᱧ ᱟᱹᱠᱷᱨᱤᱧ, ᱟᱭᱢᱟ ᱞᱮᱠᱟᱱᱟᱜ ᱠᱟᱹᱢᱤ ᱟᱠᱚ ᱠᱩᱥᱤ ᱠᱚ ᱠᱟᱹᱢᱤᱭᱟ᱾ ᱴᱷᱤᱠ ᱚᱱᱠᱟᱱ ᱵᱮᱲᱟ ᱨᱮ ᱚᱠᱚᱭᱟᱜ ᱨᱮᱞ ᱜᱟᱹᱰᱤ ᱠᱷᱚᱱ ᱟᱬᱜᱚ ᱥᱮ ᱯᱷᱮᱰᱚᱜ ᱨᱮᱱᱟᱜ ᱥᱴᱮᱥᱚᱱ ᱦᱤᱡᱩᱜᱼᱟ, ᱢᱟ ᱮᱱᱠᱷᱟᱱ ᱞᱟᱹᱭ ᱠᱟᱛᱮ ᱜᱮ ᱡᱮ ᱡᱟᱦᱟᱨ ᱠᱚ ᱟᱬᱜᱚ ᱪᱟᱞᱟᱣ ᱡᱚᱝᱟ᱾ ᱮᱴᱟᱜ ᱠᱚᱦᱚᱸ ᱠᱚ ᱫᱮᱡᱚᱜᱼᱟ, ᱢᱮᱱᱠᱷᱟᱱ ᱧᱮᱞ ᱟᱠᱟᱱᱟ ᱚᱠᱚᱭᱟᱜ ᱦᱚᱸ ᱱᱟᱥᱮ ᱟᱯᱥᱳᱥ ᱜᱮ ᱵᱟᱝ ᱛᱟᱦᱮᱱᱟ, ᱫᱩᱠ ᱚᱥᱟᱱᱛᱤ ᱜᱮ ᱵᱟᱝ ᱛᱟᱦᱮᱱᱟ, ᱫᱟᱭᱟ ᱢᱟᱭᱟ ᱜᱮ ᱵᱟᱝ ᱦᱤᱡᱩᱜᱼᱟ᱾ ᱚᱱᱠᱟ ᱜᱮ ᱨᱤᱭᱮᱞ ᱞᱟᱭᱤᱯᱷ ᱨᱮᱦᱚᱸ ᱟᱵᱚ ᱠᱚ ᱚᱠᱟ ᱚᱠᱟ ᱜᱷᱟᱨᱚᱸᱡᱽ ᱥᱮ ᱥᱚᱝᱥᱟᱨ ᱨᱮᱵᱚᱱ ᱦᱮᱡ ᱟᱠᱟᱱᱟ, ᱢᱮᱱᱟᱜ ᱵᱚᱱᱟ, ᱚᱸᱰᱮ ᱦᱚᱸ ᱴᱷᱤᱠ ᱨᱮᱞ ᱜᱟᱹᱰᱤ ᱞᱮᱠᱟᱜᱮ ᱥᱴᱮᱥᱚᱱ ᱦᱮᱡ ᱞᱮᱱᱠᱷᱟᱱ ᱜᱮ ᱡᱮ ᱡᱟᱦᱟᱨ ᱯᱷᱮᱰᱚᱜ ᱦᱩᱭᱩᱜ ᱛᱟᱵᱚᱱᱟ ᱥᱮ ᱦᱚᱲᱢᱚ ᱠᱷᱚᱱᱟᱜ ᱪᱟᱞᱟᱣ ᱡᱚᱝ ᱦᱩᱭᱩᱜ ᱛᱟᱵᱚᱱᱟ᱾ ᱡᱤᱭᱚᱱ ᱧᱩᱛᱩᱢᱟᱱ ᱨᱮᱞ ᱜᱟᱹᱰᱤ ᱠᱷᱚᱱ ᱚᱠᱚᱭᱟᱜ ᱦᱚᱸ ᱟᱯᱥᱳᱥ ᱠᱟᱛᱷᱟ ᱜᱮ ᱵᱟᱝ, ᱫᱩᱠ ᱨᱮᱱᱟᱜ ᱠᱟᱛᱷᱟ ᱜᱮ ᱵᱟᱝ, ᱢᱮᱱᱠᱷᱟᱱ ᱟᱵᱚ ᱫᱚᱵᱚ ᱫᱩᱠᱚᱜ ᱠᱟᱱᱟ, ᱟᱹᱲᱤᱥᱚᱜ ᱠᱟᱱᱟ ᱵᱚᱱ, ᱠᱟᱥᱛᱟᱣ ᱯᱚᱥᱛᱟᱣ ᱠᱟᱱᱟ ᱵᱚᱱ᱾ ᱞᱟᱵᱷ ᱫᱚ ᱪᱮᱫ ᱦᱚᱸ ᱵᱟᱹᱱᱩᱜ᱾ ᱚᱠᱚᱭᱟᱜ ᱚᱠᱟ ᱞᱮᱠᱟᱱ ᱠᱟᱹᱢᱤ, ᱚᱱᱠᱟᱭ ᱦᱤᱡᱩᱜᱼᱟ, ᱥᱮᱱᱚᱜᱼᱟᱭ᱾ ᱚᱲᱟᱜ, ᱟᱹᱛᱩ, ᱫᱤᱥᱚᱢ, ᱦᱟᱥᱯᱟᱛᱟᱞ, ᱱᱟᱨᱥᱤᱝ ᱦᱳᱢ, ᱯᱟᱵᱽᱞᱤᱠ ᱯᱞᱮᱥ, ᱱᱚᱣᱟ ᱠᱚᱜᱮ ᱥᱴᱮᱥᱚᱱ ᱠᱟᱱᱟ᱾ ᱱᱚᱣᱟ ᱠᱚ ᱡᱟᱭᱜᱟ ᱨᱮᱜᱮ ᱟᱵᱚ ᱫᱚ ᱯᱷᱮᱰᱚᱜ ᱦᱩᱭᱩᱜ ᱛᱟᱵᱚᱱᱟ᱾ ᱚᱸᱰᱮ ᱠᱷᱚᱱᱟᱜ ᱜᱮ ᱦᱟᱱᱛᱮ ᱱᱟᱛᱮ ᱥᱮᱱᱚᱜ ᱦᱩᱭᱩᱜ ᱛᱟᱵᱚᱱᱟ᱾ ᱥᱴᱮᱥᱚᱱ ᱦᱚᱸ ᱚᱸᱰᱮ ᱛᱟᱦᱮᱱᱟ, ᱨᱮᱞ ᱜᱟᱹᱰᱤ ᱦᱚᱸ ᱞᱟᱭᱤᱱ ᱥᱮ ᱨᱮᱞ ᱰᱟᱦᱟᱨ ᱨᱮᱜᱮ ᱛᱟᱦᱮᱱᱟ᱾ ᱚᱱᱠᱟᱜᱮ ᱟᱯᱮ ᱡᱤᱣᱤ ᱠᱚᱦᱚᱸ ᱢᱤᱫ ᱦᱚᱲᱢᱚ ᱠᱷᱚᱱ ᱟᱨ ᱢᱤᱫ ᱦᱚᱲᱢᱚ ᱛᱮᱯᱮ ᱪᱟᱞᱟᱜᱼᱟ᱾ ᱯᱮᱲᱟ ᱚᱲᱟᱜ ᱨᱮᱯᱮ ᱵᱟᱥᱟᱜᱼᱟ ᱠᱤᱪᱷᱤᱠ ᱫᱤᱱ᱾ ᱯᱮᱲᱟ ᱚᱲᱟᱜ ᱫᱚ ᱞᱤᱴᱟᱹᱯᱩᱨᱤ, ᱫᱮᱵᱽᱯᱩᱨᱤ, ᱥᱟᱝᱯᱩᱨᱤ᱾ ᱚᱸᱰᱮ ᱠᱷᱚᱱ ᱛᱮ ᱟᱨᱦᱚᱸ ᱫᱷᱟᱹᱨᱛᱤᱯᱩᱨᱤ᱾ ᱫᱷᱟᱹᱨᱛᱤᱯᱩᱨᱤ ᱨᱮᱱᱟᱜ ᱠᱟᱹᱢᱤ ᱦᱚᱨᱟ ᱯᱮ ᱯᱩᱨᱟᱹᱣ ᱞᱮᱠᱷᱟᱱ ᱜᱮ ᱟᱨᱦᱚᱸ ᱤᱧ ᱟᱯᱮ ᱛᱟᱞᱟᱨᱮ, ᱚᱱᱟ ᱫᱚ ᱥᱟᱹᱜᱩᱱ ᱡᱩᱜᱽ, ᱟᱯᱮ ᱠᱚᱣᱟᱜ ᱱᱟᱣᱟ ᱡᱚᱱᱚᱢ᱾ ᱵᱟᱝ ᱮᱲᱮ, ᱵᱟᱢ ᱮᱲᱮ, ᱥᱟᱹᱨᱤ ᱡᱚᱱᱚᱢ᱾ ᱠᱟᱹᱨᱢᱩ, ᱫᱷᱟᱹᱨᱢᱩ, ᱜᱩᱯᱤ, ᱠᱟᱹᱱᱟᱹᱭ, ᱪᱷᱤᱛᱟᱹ, ᱠᱟᱹᱯᱨᱟᱹ, ᱦᱤᱸᱥᱤ, ᱰᱩᱢᱱᱤ, ᱫᱟᱱᱜᱤ, ᱯᱩᱸᱰᱜᱤ, ᱜᱩᱭᱨᱤ᱾ ᱟᱯᱮᱭᱟᱜ ᱱᱚᱣᱟ ᱡᱚᱱᱚᱢ ᱜᱮ ᱥᱟᱹᱨᱤ ᱡᱚᱱᱚᱢ᱾ ᱯᱮᱭᱟ ᱯᱩᱨᱤ ᱨᱮᱱᱟᱜ ᱠᱟᱛᱷᱟ ᱤᱧ ᱜᱤᱧ ᱞᱟᱹᱭ ᱵᱩᱴᱟᱹ ᱟᱯᱮᱭᱟ᱾ ᱢᱩᱱᱤ, ᱨᱤᱥᱤ, ᱜᱩᱨᱩ, ᱜᱚᱸᱥᱟᱭ ᱚᱠᱚᱭ ᱴᱷᱮᱱ ᱦᱚᱸ ᱱᱚᱣᱟ ᱜᱮᱭᱟᱱ ᱫᱚ ᱵᱟᱹᱱᱩᱜ ᱟᱱᱟ᱾ ᱟᱯᱮᱭᱟᱜ ᱫᱚ 84 ᱡᱚᱱᱚᱢ, ᱤᱧᱟᱜ ᱫᱚ ᱢᱤᱫ ᱡᱚᱱᱚᱢ, ᱢᱤᱫ ᱠᱚᱞᱯᱚ ᱨᱮ ᱩᱫᱷᱟᱹᱨ ᱡᱚᱱᱚᱢ᱾ ᱤᱧ ᱜᱮᱯᱮ ᱧᱩᱢᱤᱧᱟ ᱢᱟᱨᱟᱝ ᱵᱩᱨᱩ, ᱦᱮ ᱯᱨᱚᱵᱷᱩ, ᱜᱚᱰ, ᱟᱞᱞᱟ, ᱵᱷᱚᱜᱚᱵᱟᱱ, ᱜᱮᱭᱟᱱ ᱫᱟᱨᱦᱟ, ᱫᱩᱞᱟᱹᱲ ᱫᱟᱨᱦᱟ, ᱥᱩᱠ ᱫᱟᱨᱦᱟ, ᱥᱟᱶᱦᱟᱨ ᱫᱟᱨᱦᱟ, ᱥᱟᱱᱛᱤ ᱫᱟᱨᱦᱟ, ᱥᱩᱠ ᱮᱢᱚᱜᱤᱡ, ᱫᱩᱠ ᱦᱟᱛᱟᱣᱤᱡ᱾ ᱟᱢᱜᱮ ᱡᱤᱣᱤ ᱡᱟᱹᱛᱤ ᱠᱚᱭᱤᱡ ᱢᱟᱨᱥᱟᱞ ᱵᱟᱹᱛᱤ᱾ ᱟᱢᱜᱮ ᱟᱭᱳ, ᱟᱢᱜᱮ ᱵᱟᱵᱟ, ᱟᱢᱜᱮ ᱜᱟᱛᱮ, ᱟᱢᱜᱮ ᱡᱚᱛᱮ᱾ ᱤᱧ ᱴᱷᱮᱱ ᱜᱮ ᱟᱭᱢᱟ ᱞᱮᱠᱟᱱᱟᱜ ᱱᱮᱦᱚᱨ ᱛᱟᱯᱮ᱾ ᱟᱯᱮᱭᱟᱜ ᱟᱹᱥᱞᱤ ᱜᱩᱱ ᱠᱚᱨᱮ ᱫᱷᱩᱲᱤ ᱛᱟᱹᱯᱩᱜ ᱟᱠᱟᱱᱟ᱾ ᱚᱠᱚᱭ ᱦᱚᱸ ᱚᱱᱟ ᱜᱩᱱ ᱠᱚᱫᱚ ᱵᱟᱝ ᱯᱮ ᱧᱮᱞ ᱧᱟᱢ ᱮᱫᱼᱟ᱾ ᱚᱱᱟ ᱛᱮᱜᱮ ᱟᱯᱮ ᱫᱚ ᱠᱟᱬᱟ ᱢᱟᱹᱱᱢᱤ ᱢᱮᱱᱛᱮ ᱯᱮ ᱞᱟᱹᱭᱚᱜ ᱠᱟᱱᱟ᱾ ᱡᱤᱭᱚᱱ ᱟᱹᱭᱠᱟᱹᱣ ᱜᱩᱱ ᱥᱟᱨᱥᱟᱣ ᱯᱮ, ᱡᱤᱭᱚᱱ ᱟᱹᱭᱠᱟᱹᱣ ᱜᱩᱱ ᱥᱟᱨᱥᱟᱣ ᱯᱮ᱾ ᱚᱱᱟ ᱰᱟᱦᱟᱨ ᱛᱮ ᱛᱟᱲᱟᱢ ᱯᱮ, ᱢᱤᱫ ᱯᱟᱹᱨᱥᱤ ᱢᱤᱫ ᱪᱤᱠᱤ᱾ 0, 1, 2, 3, 4, 5, 6, 7, 8, 9᱾ ᱮᱛᱚᱦᱚᱵ ᱠᱷᱚᱱ ᱢᱩᱪᱟᱹᱫ᱾ 0 ᱠᱷᱚᱱ ᱮᱛᱚᱦᱚᱵ, 1, 2, 3, 4, 5, 6, 7, 8, 9᱾ ᱮᱛᱚᱦᱚᱵ ᱠᱷᱚᱱ ᱢᱩᱪᱟᱹᱫ᱾ ᱪᱟᱨᱠᱷᱟ ᱥᱮ ᱰᱷᱮᱨᱟ ᱞᱮᱠᱟᱜᱮ ᱟᱵᱚ ᱫᱚ ᱡᱷᱚᱛᱚ ᱜᱮ ᱢᱤᱫ ᱥᱩᱛᱟᱹᱢ ᱛᱮ ᱛᱚᱯᱚᱞ ᱢᱮᱱᱟᱜ ᱵᱚᱱᱟ᱾ ᱤᱧ ᱦᱚᱸ ᱵᱷᱮᱜᱟᱨ ᱫᱚ ᱵᱟᱹᱱᱩᱜ ᱤᱧᱟ᱾ ᱟᱹᱪᱩᱨᱮ ᱵᱤᱦᱩᱨᱮ ᱥᱮᱸᱜᱮᱞᱮ ᱛᱤᱛᱷᱤ ᱫᱚ᱾ ᱮᱢ ᱠᱟᱹᱛᱤᱧ ᱢᱮ ᱜᱟᱛᱮ ᱥᱮᱫᱟᱭ ᱨᱩᱯ ᱫᱚ, ᱨᱩᱣᱟᱹᱲ ᱠᱟᱹᱛᱤᱧ ᱢᱮ ᱜᱟᱛᱮ ᱯᱟᱹᱦᱤᱞ ᱨᱩᱯ ᱫᱚ᱾ ᱢᱮᱱᱮᱫ ᱴᱤᱰᱟᱹᱜ ᱡᱤᱣᱤ, ᱤᱧ, ᱟᱢ, ᱧᱩᱢ ᱦᱟᱞᱟᱝ ᱦᱚᱲᱢᱚ ᱨᱮᱱᱟᱜ, ᱦᱚᱭᱚ ᱨᱩᱣᱟᱹᱲ ᱪᱷᱟᱹᱴᱭᱟᱹᱨ ᱦᱚᱲᱢᱚ ᱨᱮᱱᱟᱜ ᱠᱟᱹᱢᱤ ᱦᱚᱨᱟ᱾ ᱵᱚᱸᱜᱟ ᱵᱩᱨᱩ ᱡᱤᱣᱤ ᱨᱮᱱᱟᱜ ᱠᱟᱹᱢᱤ ᱦᱚᱨᱟ᱾ ᱟᱪᱪᱷᱟ, ᱢᱤᱴᱷᱟᱹ ᱢᱤᱴᱷᱟᱹ ᱟᱫ ᱞᱮᱱ ᱠᱚ ᱧᱟᱢ ᱨᱩᱣᱟᱹᱲ ᱜᱤᱫᱟᱹᱨ ᱠᱚᱴᱷᱮᱱ ᱟᱭᱳ, ᱵᱟᱵᱟ, ᱫᱟᱫᱟ ᱛᱟᱹᱠᱤᱱᱟᱜ ᱩᱭᱦᱟᱹᱨ ᱫᱩᱞᱟᱹᱲ ᱟᱨ ᱥᱟᱹᱜᱩᱱ ᱡᱚᱦᱟᱨ᱾ ᱡᱤᱣᱤ ᱟᱯᱟᱛ ᱨᱮᱱ ᱡᱤᱣᱤ ᱜᱤᱫᱟᱹᱨ ᱠᱚ ᱡᱚᱦᱟᱨ᱾ ᱡᱤᱣᱤ ᱥᱟᱹᱜᱟᱹᱭ ᱵᱤᱱᱛᱤ ᱛᱮᱦᱮᱧ ᱫᱚ ᱱᱩᱱᱟᱹᱜ ᱫᱷᱟᱹᱵᱤᱡ ᱜᱮ᱾